ᱡᱮ ᱠᱩᱧ ᱡᱟᱭᱜᱟ ᱟᱞᱮᱭᱟᱜ ᱜᱷᱮᱨᱟᱭᱮᱫ ᱛᱟᱦᱮᱱᱟ, ᱜᱷᱮᱨᱟᱭᱮᱫᱟᱭ᱾ ᱛᱟᱨ ᱢᱟᱱᱮ ᱟᱞᱮ ᱞᱮ ᱜᱷᱮᱨᱟ ᱞᱮ ᱚᱵᱡᱮᱠᱥᱚᱱ ᱠᱟᱱᱟ ᱡᱮ ᱱᱚᱣᱟ ᱠᱩᱧ ᱡᱟᱭᱜᱟ ᱫᱚ ᱵᱟᱞᱮ ᱜᱷᱮᱨᱟ ᱦᱚᱪᱚ ᱟᱢᱟ᱾ ᱱᱩᱠᱩ ᱡᱟᱦᱟᱸ ᱟᱹᱫᱤᱵᱟᱹᱥᱤ ᱥᱟᱱᱛᱟᱲ ᱟᱯᱮ ᱯᱮ ᱧᱮᱞᱮᱫ ᱠᱚᱣᱟ, ᱱᱩᱠᱩ ᱟᱹᱫᱤᱵᱟᱹᱥᱤ ᱥᱟᱱᱛᱟᱲ ᱫᱚ ᱟᱥᱟᱱᱥᱳᱞ ᱫᱚᱠᱠᱷᱤᱱ ᱛᱷᱟᱱᱟ ᱠᱚ ᱜᱷᱮᱨᱟᱣ ᱠᱟᱫᱟ᱾ ᱱᱩᱠᱩ ᱟᱹᱛᱩ ᱦᱚᱲ ᱠᱚᱣᱟᱜ ᱢᱤᱫᱴᱟᱝ ᱜᱮ ᱫᱟᱹᱵᱤ ᱡᱮ ᱟᱞᱮ ᱵᱤᱪᱟᱹᱨ ᱞᱮ ᱠᱷᱚᱡᱚᱜ ᱠᱟᱱᱟ, ᱠᱤᱪᱷᱤ ᱜᱟᱱ ᱦᱚᱲ ᱟᱞᱮ ᱠᱚ ᱥᱟᱱᱛᱟᱣᱮᱫ ᱞᱮᱭᱟ᱾ ᱱᱚᱣᱟ ᱜᱷᱚᱴᱚᱱᱟ ᱵᱟᱵᱚᱛ ᱛᱮ ᱥᱟᱢᱤᱞᱟᱭ ᱥᱮᱫ ᱵᱚᱱ ᱵᱟᱲᱟᱭ ᱞᱟᱹᱜᱤᱫ ᱪᱮᱫᱟᱜ ᱱᱩᱠᱩ ᱟᱹᱫᱤᱵᱟᱹᱥᱤ ᱥᱟᱱᱛᱟᱲ ᱟᱥᱟᱱᱥᱳᱞ ᱛᱷᱟᱱᱟ ᱠᱚ ᱜᱷᱮᱨᱟᱣ ᱠᱟᱫᱟ᱾ ᱟᱥᱟᱱᱥᱳᱞ ᱨᱮᱭᱟᱜ ᱰᱟᱢᱨᱟ ᱨᱮ ᱢᱮᱱᱟᱜ ᱟᱠᱟᱫ ᱦᱟᱥᱟᱰᱟᱸᱜᱟ ᱟᱹᱛᱩ ᱨᱮ ᱟᱹᱫᱤᱵᱟᱹᱥᱤ ᱥᱟᱱᱛᱟᱲ ᱥᱟᱱᱛᱟᱲ ᱢᱩᱫᱽ ᱨᱮᱜᱮ ᱱᱮᱭᱟᱣ ᱠᱷᱟᱹᱯᱟᱹᱨᱤᱭᱟᱹ ᱦᱩᱭ ᱟᱠᱟᱱᱟ᱾ ᱢᱤᱫ ᱯᱟᱦᱴᱟ ᱫᱚ ᱢᱮᱱᱟᱭᱟ ᱥᱚᱨᱠᱟᱨ ᱢᱩᱨᱢᱩ ᱟᱨ ᱢᱤᱫ ᱯᱟᱦᱴᱟ ᱨᱮᱫᱚ ᱢᱮᱱᱟᱜ ᱠᱚᱣᱟ ᱱᱩᱠᱩ ᱟᱹᱛᱩ ᱦᱚᱲ᱾ ᱟᱹᱛᱩ ᱦᱚᱲᱟᱜ ᱡᱟᱦᱟᱸ ᱚᱵᱷᱤᱡᱳᱜᱽ ᱢᱮᱱᱟᱜᱼᱟ ᱡᱮ ᱥᱚᱨᱠᱟᱨ ᱢᱩᱨᱢᱩ ᱫᱚ ᱢᱤᱫᱴᱟᱝ ᱥᱚᱨᱠᱟᱨᱤ ᱠᱩᱧ ᱠᱷᱚᱱ ᱫᱟᱜ ᱵᱟᱝ ᱮ ᱞᱩ ᱦᱚᱪᱚᱜ ᱠᱟᱱᱟᱭ᱾ ᱱᱚᱣᱟ ᱥᱟᱶ ᱥᱟᱶᱛᱮ ᱟᱹᱛᱩ ᱦᱚᱲᱟᱜ ᱱᱚᱣᱟ ᱦᱚᱸ ᱚᱵᱷᱤᱡᱳᱜᱽ ᱢᱮᱱᱟᱜᱼᱟ ᱡᱮ ᱱᱩᱭ ᱥᱚᱨᱠᱟᱨ ᱢᱩᱨᱢᱩ ᱫᱚ ᱱᱚᱣᱟ ᱠᱩᱧ ᱟᱡ ᱜᱷᱮᱨᱟ ᱮᱥᱮᱫ ᱫᱟᱭ ᱟᱨ ᱟᱞᱮ ᱫᱟᱜ ᱞᱩ ᱞᱮ ᱪᱟᱞᱟᱜ ᱠᱟᱱᱟ, ᱩᱱ ᱚᱠᱛᱚ ᱟᱞᱮ ᱫᱚᱭ ᱵᱟᱨᱚᱱᱮᱫ ᱞᱮᱭᱟ᱾ ᱢᱮᱱᱫᱚ ᱱᱚᱣᱟ ᱚᱛ ᱦᱟᱥᱟ ᱤᱫᱤ ᱠᱟᱛᱮ ᱜᱮ ᱥᱚᱨᱠᱟᱨ ᱢᱩᱨᱢᱩ ᱟᱨ ᱱᱩᱠᱩ ᱟᱹᱛᱩ ᱦᱚᱲ ᱛᱟᱞᱟᱨᱮ ᱱᱮᱭᱟᱣ ᱦᱩᱭ ᱟᱠᱟᱱᱟ, ᱡᱟᱦᱟᱸ ᱠᱷᱟᱹᱛᱤᱨ ᱛᱮ ᱵᱤᱪᱟᱹᱨ ᱨᱮᱭᱟᱜ ᱫᱟᱹᱵᱤ ᱤᱫᱤ ᱠᱟᱛᱮ ᱟᱥᱟᱱᱥᱳᱞ ᱛᱷᱟᱱᱟ ᱠᱚ ᱜᱷᱮᱨᱟᱣ ᱠᱟᱫᱟ ᱱᱩᱠᱩ ᱟᱹᱛᱩ ᱦᱚᱲ᱾ ᱡᱮ ᱠᱩᱧ ᱡᱟᱭᱜᱟ ᱟᱞᱮᱭᱟᱜ ᱜᱷᱮᱨᱟᱭᱮᱫ ᱛᱟᱦᱮᱱᱟ, ᱜᱷᱮᱨᱟᱭᱮᱫᱟᱭ᱾ ᱛᱟᱨ ᱢᱟᱱᱮ ᱟᱞᱮ ᱞᱮ ᱜᱷᱮᱨᱟ ᱞᱮ ᱚᱵᱡᱮᱠᱥᱚᱱ ᱠᱟᱱᱟ ᱡᱮ ᱱᱚᱣᱟ ᱠᱩᱧ ᱡᱟᱭᱜᱟ ᱫᱚ ᱵᱟᱞᱮ ᱜᱷᱮᱨᱟ ᱦᱚᱪᱚ ᱟᱢᱟ᱾ ᱟᱨ ᱩᱱᱤ ᱢᱮᱱ ᱠᱮᱫᱟᱭ ᱪᱮᱫ, ᱤᱧ ᱫᱚ ᱱᱚᱣᱟ ᱡᱟᱭᱜᱟ ᱫᱚ ᱨᱮᱡᱤᱥᱴᱨᱤ ᱡᱟᱭᱜᱟ ᱠᱟᱱ ᱛᱤᱧᱟ᱾ ᱟᱞᱮ 16 ᱟᱱᱟ ᱦᱚᱲ ᱠᱚ ᱢᱮᱛᱟ ᱫᱮᱭᱟ ᱡᱮ ᱨᱮᱡᱤᱥᱴᱨᱤ ᱡᱟᱭᱜᱟ ᱠᱟᱱ ᱛᱟᱢᱟ, ᱛᱟᱦᱚᱞᱮ ᱠᱟᱜᱚᱡᱽ ᱩᱫᱩᱜ ᱢᱮ᱾ ᱩᱱᱤ ᱪᱮᱫ ᱢᱮᱱ ᱠᱮᱫᱟᱭ, ᱤᱧ ᱫᱚ ᱠᱟᱜᱚᱡᱽ ᱫᱚ ᱟᱯᱮ ᱴᱷᱮᱡ ᱫᱚ ᱵᱟᱹᱧ ᱩᱫᱩᱜᱟ, ᱤᱧ ᱫᱚ ᱟᱴᱯᱟᱲᱟ ᱨᱤᱧ ᱩᱫᱩᱜᱟ᱾ ᱩᱱᱤ ᱟᱴᱯᱟᱲᱟ ᱨᱮ ᱩᱫᱩᱜ, ᱟᱴᱯᱟᱲᱟ ᱠᱟᱛᱮ ᱩᱱᱠᱩ ᱢᱮᱛᱟ ᱛᱟᱦᱚᱞᱮ ᱟᱴᱯᱟᱲᱟ ᱜᱮᱵᱚᱱ ᱜᱟᱞᱢᱟᱨᱟᱣᱟ᱾ ᱟᱴᱯᱟᱲᱟ ᱨᱮ ᱠᱟᱛᱮ ᱜᱟᱞᱢᱟᱨᱟᱣ ᱠᱮᱫ ᱠᱷᱟᱡ, ᱟᱴᱯᱟᱲᱟ ᱨᱮᱠᱚ ᱜᱟᱞᱢᱟᱨᱟᱣ ᱠᱮᱫᱟ, ᱛᱚᱠᱷᱚᱱᱮ ᱢᱮᱱ ᱠᱮᱫᱟ, ᱤᱧ ᱫᱚ ᱟᱴᱯᱟᱲᱟ ᱨᱮ ᱠᱟᱜᱚᱡᱽ ᱵᱟᱹᱧ ᱩᱫᱩᱜᱟ, ᱤᱧ ᱫᱚ ᱥᱳᱞᱳᱯᱟᱲᱟ ᱨᱮ ᱠᱟᱜᱚᱡᱽ ᱤᱧ ᱩᱫᱩᱜᱟ᱾ ᱥᱳᱞᱳᱯᱟᱲᱟ ᱨᱮ ᱩᱱᱠᱩ ᱛᱟᱦᱚᱞᱮ ᱥᱳᱞᱳᱯᱟᱲᱟ ᱵᱚᱱ ᱜᱟᱞᱢᱟᱨᱟᱣᱟ᱾ ᱛᱚ ᱥᱳᱞᱳᱯᱟᱲᱟ ᱨᱮᱱ ᱦᱚᱲ ᱥᱟᱛᱮ ᱠᱚ ᱜᱟᱞᱢᱟᱨᱟᱣ ᱠᱮᱫᱟ, ᱛᱚᱠᱷᱚᱱ ᱦᱚᱸᱭ ᱢᱮᱱ ᱠᱮᱫᱟ ᱪᱮᱫ, ᱤᱧ ᱫᱚ ᱥᱳᱞᱳᱯᱟᱲᱟ ᱨᱮ ᱠᱟᱜᱚᱡᱽ ᱵᱟᱹᱧ ᱩᱫᱩᱜᱟ, ᱤᱧ ᱫᱚ ᱦᱟᱱᱮ ᱠᱮᱨᱠᱮᱨ ᱨᱮᱭᱟᱜ ᱫᱷᱚᱱᱟ ᱢᱩᱨᱢᱩᱣᱟᱜ ᱡᱟᱭᱜᱟ ᱠᱟᱱᱟ, ᱚᱱᱠᱟ ᱠᱮᱫᱟᱭ, ᱚᱱᱠᱟ ᱠᱮᱫᱟᱭ᱾ ᱛᱟᱦᱚᱞᱮ ᱫᱷᱚᱱᱟ ᱢᱩᱨᱢᱩᱣᱟᱜ ᱡᱟᱭᱜᱟ ᱠᱟᱱ ᱠᱷᱟᱱ ᱫᱷᱚᱱᱟ ᱢᱩᱨᱢᱩ ᱟᱹᱜᱩᱭᱮᱢ, ᱛᱚ ᱩᱱᱤ ᱦᱚᱸ ᱵᱟᱭ ᱟᱹᱜᱩ ᱫᱟᱲᱮᱭᱟᱫᱮᱭᱟ᱾ ᱟᱪᱪᱷᱟ, ᱛᱤᱦᱤᱧ ᱛᱷᱟᱱᱟ ᱫᱚ ᱪᱮᱫ ᱞᱟᱹᱜᱤᱫ ᱯᱮ ᱦᱮᱡ ᱟᱠᱟᱱ? ᱛᱷᱟᱱᱟ ᱫᱚ ᱪᱮᱫ ᱢᱮᱛᱟᱜ ᱯᱮᱭᱟ ᱛᱷᱟᱱᱟ ᱨᱮᱫᱚ? ᱛᱷᱟᱱᱟ ᱨᱮᱫᱚ ᱢᱮᱛᱟᱜ ᱞᱮᱭᱟᱭ ᱵᱚᱲᱚ ᱵᱟᱹᱵᱩ ᱡᱮ ᱱᱚᱜᱼᱚᱭ ᱥᱳᱢᱵᱟᱨᱮ ᱰᱮᱴ ᱟᱫ ᱞᱮᱭᱟ ᱡᱮ ᱥᱳᱢᱵᱟᱨ ᱛᱮᱭ ᱵᱟᱨ ᱦᱚᱲ ᱠᱤᱱ, ᱵᱟᱨ ᱦᱚᱲ ᱥᱮ ᱢᱤᱫ ᱦᱚᱲ ᱩᱰᱩᱠᱚᱜᱼᱟ᱾ ᱵᱟᱭ ᱵᱮᱞ, ᱵᱟᱱᱟ ᱦᱚᱲ ᱵᱮᱞ᱾ ᱵᱟᱱᱟ ᱦᱚᱲ ᱵᱮᱞ᱾ ᱟᱪᱪᱷᱟ, ᱵᱟᱱᱟ ᱦᱚᱲ, ᱢᱟᱱᱮ ᱵᱮᱞ ᱛᱷᱟᱱᱟ ᱨᱮ ᱯᱩᱞᱤᱥ ᱯᱨᱚᱥᱟᱥᱚᱱ ᱪᱮᱫ ᱞᱟᱹᱭᱟᱫ ᱯᱮᱭᱟ? ᱢᱟᱱᱮ ᱩᱱᱤ ᱢᱮᱛᱟᱜ ᱯᱮᱭᱟ ᱟᱲᱟᱜ ᱠᱟᱠᱚᱣᱟᱭ? ᱦᱮᱸ, ᱢᱮᱱ ᱠᱮᱫᱟ ᱟᱲᱟᱜ ᱠᱤᱱᱟᱹᱭ᱾ ᱛᱤᱱᱟᱹᱜ ᱦᱚᱲᱮ ᱠᱮᱥ ᱠᱟᱜ ᱠᱚ ᱛᱟᱦᱮᱱᱟ? ᱥᱟᱛ ᱡᱚᱱᱟ᱾ ᱱᱚᱣᱟ ᱥᱟᱶ ᱥᱟᱶᱛᱮ ᱟᱛᱳ ᱦᱚᱲᱟᱜ ᱱᱚᱣᱟ ᱦᱚᱸ ᱚᱵᱷᱤᱡᱳᱜᱽ ᱢᱮᱱᱟᱜᱼᱟ ᱡᱮ ᱥᱚᱨᱠᱟᱨ ᱢᱩᱨᱢᱩ ᱫᱚ ᱡᱳᱨ ᱡᱚᱵᱚᱨ ᱟᱛᱮ ᱱᱚᱣᱟ ᱵᱮᱲᱦᱟ ᱮᱥᱮᱫ ᱫᱟᱭ ᱟᱨ ᱟᱞᱮ ᱞᱮ ᱨᱚᱲᱮᱫ ᱠᱟᱱᱛᱮ ᱟᱞᱮ ᱧᱩᱛᱩᱢ ᱛᱮ FIR ᱦᱚᱸᱭ ᱫᱚᱨᱡᱽ ᱠᱟᱫᱟᱭ᱾ ᱥᱚᱨᱠᱟᱨ ᱢᱩᱨᱢᱩ ᱯᱟᱦᱴᱟ ᱠᱷᱚᱱ ᱡᱟᱦᱟᱸ ᱛᱷᱟᱱᱟ ᱨᱮ FIR ᱠᱟᱫ ᱛᱟᱦᱮᱱᱟᱭ, ᱡᱟᱦᱟᱸ ᱠᱷᱟᱹᱛᱤᱨ ᱛᱮ ᱜᱟᱜᱚᱨᱵᱩᱲᱤ ᱠᱷᱚᱱ ᱵᱟᱨ ᱦᱚᱲ ᱠᱚ ᱮᱨᱮᱥᱴ ᱠᱟᱜ ᱠᱚᱣᱟ ᱠᱚ᱾ ᱟᱞᱮ ᱞᱮ ᱪᱟᱞᱟᱣ ᱟᱠᱟᱱ ᱛᱟᱦᱮᱸ ᱠᱟᱱᱟ ᱥᱚᱨᱠᱟᱨ ᱢᱩᱨᱢᱩ, ᱢᱤᱫᱴᱟᱝ ᱠᱩᱧ ᱟᱞᱮᱭᱟᱜ ᱥᱚᱨᱠᱟᱨ ᱠᱷᱚᱡ ᱠᱩᱧ ᱟᱠᱟᱫ ᱞᱮᱭᱟ ᱠᱚ, ᱛᱚ ᱚᱱᱟ ᱠᱩᱧ ᱜᱷᱮᱨᱟᱣ ᱮᱥᱮᱫ ᱫᱟᱭ᱾ ᱦᱮᱸ, ᱚᱱᱟ ᱦᱚᱛᱮᱡ ᱛᱮ ᱟᱞᱮ ᱜᱷᱮᱨᱟᱣ ᱞᱮ ᱪᱟᱞᱟᱣ ᱟᱠᱟᱱ ᱛᱟᱦᱮᱸ ᱠᱟᱱᱟ᱾ ᱚᱱᱟ ᱥᱩᱨ ᱨᱮ, ᱠᱩᱧ ᱥᱩᱨ ᱨᱮ ᱢᱤᱫᱴᱟᱝ ᱵᱟᱛᱷᱨᱩᱢ ᱮ ᱠᱚᱨᱟᱣ ᱟᱠᱟᱫᱼᱟ᱾ ᱵᱟᱛᱷᱨᱩᱢ ᱨᱮᱱᱟᱜ ᱦᱚᱸ ᱫᱟᱜ ᱡᱷᱟᱨᱱᱟ ᱠᱷᱟᱹᱲᱚᱜ ᱠᱟᱱᱟ, ᱟᱨ ᱰᱟᱦᱟᱨ ᱪᱟᱞᱟᱜ ᱨᱮᱱᱟᱜ ᱚᱱᱟ ᱦᱚᱸᱭ ᱮᱥᱮᱫ ᱟᱠᱟᱫᱟ᱾ ᱵᱟᱲᱜᱮ ᱮᱥᱮᱫ ᱮᱫ ᱠᱷᱟᱡ ᱫᱚ ᱵᱟᱲᱜᱮ ᱦᱚᱸ ᱚᱱᱟ ᱛᱚ ᱟᱭᱟᱜ ᱫᱚ ᱵᱟᱝ ᱠᱟᱱᱟ᱾ ᱦᱮᱸ, ᱟᱞᱮ 16 ᱟᱱᱟ ᱦᱚᱛᱮᱡ ᱛᱮᱞᱮ ᱮᱥᱮᱫ ᱟᱠᱟᱫ ᱛᱟᱦᱮᱸ ᱠᱟᱱᱟ ᱩᱱ ᱫᱤᱱ ᱠᱷᱚᱡ᱾ ᱦᱮᱸ, ᱱᱤᱛᱚᱜ ᱚᱱᱟ ᱵᱟᱭ ᱢᱟᱱᱟᱣ ᱦᱚᱛᱮᱡ ᱛᱮ ᱟᱞᱮ ᱫᱚ ᱱᱚᱝᱠᱟ ᱞᱮ ᱪᱟᱞᱟᱣ ᱟᱠᱟᱱ ᱛᱟᱦᱮᱸ ᱠᱟᱱᱟ ᱛᱷᱟᱱᱟ ᱛᱮ᱾ ᱤᱱᱟᱹ ᱠᱟᱛᱮ 16 ᱯᱟᱲᱟ ᱠᱷᱚᱡ, 8 ᱯᱟᱲᱟ ᱠᱷᱚᱡ, 16 ᱯᱟᱲᱟ ᱠᱷᱚᱡ ᱦᱚᱲ ᱞᱮ ᱡᱟᱨᱣᱟ ᱤᱫᱤᱭᱟ᱾ ᱦᱮᱸ, ᱵᱟᱭ ᱛᱤᱸᱜᱩᱱ ᱠᱟᱱᱟ, ᱵᱟᱭ ᱫᱩᱲᱩᱵ ᱠᱟᱱᱟ, ᱠᱟᱜᱚᱡᱽ ᱯᱚᱛᱨᱚ ᱦᱚᱸ ᱵᱟᱭ ᱩᱫᱩᱜ ᱮᱫᱟ᱾ ᱚᱛᱷᱚᱪᱚ ᱢᱟᱹᱡᱷᱤ ᱦᱚᱲ ᱠᱟᱜᱚᱡᱽ ᱮ ᱠᱷᱚᱭ ᱠᱮᱫᱮᱭᱟ ᱡᱮ, "ᱩᱫᱩᱜ ᱢᱮ ᱛᱚᱵᱮ᱾" ᱦᱮᱸ, ᱠᱤᱱᱛᱩ ᱠᱟᱜᱚᱡᱽ ᱦᱚᱸ ᱵᱟᱭ ᱩᱫᱩᱜ ᱞᱮᱫᱟ᱾ ᱟᱪᱪᱷᱟ, ᱛᱷᱟᱱᱟ ᱨᱮ ᱛᱤᱦᱤᱧ ᱟᱥᱟᱥ ᱪᱮᱫ ᱠᱚ ᱮᱢᱟᱫ ᱯᱮᱭᱟ? ᱛᱤᱦᱤᱧ ᱫᱚ ᱟᱫᱚ ᱟᱞᱮ ᱠᱚ ᱢᱮᱛᱟᱜ ᱞᱮᱭᱟ ᱡᱮ, ᱱᱚᱜᱼᱚᱭ ᱵᱟᱨ ᱦᱚᱲ ᱠᱚ ᱥᱟᱵ ᱤᱫᱤ ᱟᱠᱟᱫ ᱠᱤᱱᱟᱹ ᱦᱚᱴᱟᱛ, ᱦᱮᱸ, ᱚᱠᱟ ᱢᱚᱱᱫᱤᱨ ᱠᱤᱱ ᱪᱟᱞᱟᱣ ᱟᱠᱟᱱ ᱛᱟᱦᱮᱸ ᱠᱟᱱᱟ, ᱜᱟᱜᱚᱨᱵᱩᱲᱤ ᱢᱚᱱᱫᱤᱨ ᱯᱩᱡᱟᱹ ᱞᱟᱹᱜᱤᱫ᱾ ᱛᱚ ᱩᱱᱠᱤᱱ ᱚᱸᱰᱮ ᱠᱷᱚᱡ ᱠᱚ ᱥᱟᱵ ᱤᱫᱤ ᱟᱠᱟᱫ ᱠᱤᱱᱟᱹ᱾ ᱦᱮᱸ᱾ ᱟᱨ ᱪᱮᱫ ᱞᱟᱹᱜᱤᱫ ᱯᱮ ᱠᱮᱥ ᱠᱟᱜ ᱠᱟᱱ ᱛᱟᱦᱮᱱᱟ? ᱠᱮᱥ ᱫᱚ ᱠᱮᱥ ᱠᱟᱜ ᱠᱤᱱᱟ, ᱚᱱᱟ ᱡᱩᱢᱤ ᱡᱟᱭᱜᱟ ᱦᱚᱛᱮᱡ ᱛᱮᱜᱮ, ᱠᱳᱱᱳ 16 ᱟᱱᱟ ᱦᱚᱛᱮᱡ ᱛᱮ᱾ ᱟᱥᱚᱞᱮ ᱚᱱᱟ ᱡᱩᱢᱤ ᱡᱟᱭᱜᱟ ᱱᱤᱭᱟᱹ ᱫᱚ ᱵᱟᱝ, ᱩᱱᱤ ᱫᱚᱭ ᱢᱮᱱ ᱠᱟᱫᱟ ᱪᱮᱫ ᱡᱮ ᱥᱩᱠᱩ ᱪᱚᱬᱮ ᱤᱧᱮ ᱤᱭᱟᱹᱧ ᱠᱟᱱ ᱛᱟᱦᱮᱱᱟ, ᱯᱟᱹᱥᱤᱧ ᱠᱟᱱ ᱛᱟᱦᱮᱱᱟᱭ, ᱟᱨ ᱱᱟᱭᱴᱤ ᱚᱲᱮᱡ ᱠᱟᱜ ᱛᱤᱧᱟᱹ᱾ ᱚᱱᱠᱟ᱾ ᱱᱚᱜᱼᱚ ᱱᱚᱝᱠᱟ ᱠᱟᱨᱚᱱ ᱦᱚᱛᱮᱡ ᱛᱮ, ᱦᱮᱸ, ᱠᱮᱥ ᱠᱟᱣᱫᱮᱭᱟ᱾ ᱟᱨ ᱡᱚᱛᱚ ᱚᱱᱟ ᱠᱚ ᱥᱚᱵ ᱢᱤᱛᱷᱭᱟᱹᱵᱟᱫᱤ ᱠᱟᱱᱟ, ᱥᱚᱵ᱾ ᱚᱠᱟᱴᱟᱜ ᱜᱮ ᱢᱤᱞᱪᱩᱞ ᱵᱟᱹᱱᱩᱜᱼᱟ, ᱠᱳᱱᱳ ᱜᱮ ᱵᱟᱹᱱᱩᱜᱼᱟ᱾ ᱢᱟᱱᱮ 16 ᱯᱟᱲᱟ ᱨᱮᱦᱚᱸ ᱵᱟᱭ ᱫᱩᱲᱩᱵ ᱠᱟᱱᱟ? 16 ᱯᱟᱲᱟ ᱨᱮᱦᱚᱸ ᱵᱟᱭ ᱫᱩᱲᱩᱵ ᱠᱟᱱᱟ᱾ ᱦᱚᱭᱛᱚ ᱛᱷᱟᱱᱟ ᱯᱩᱞᱤᱥ ᱠᱚ ᱦᱚᱦᱚᱣᱟᱭ ᱠᱟᱱᱟ, ᱵᱚᱲᱚ ᱵᱟᱹᱵᱩᱭ ᱦᱚᱦᱚᱣᱟᱭ ᱠᱟᱱᱟ, ᱚᱠᱚᱭᱟᱜ ᱦᱚᱦᱚ ᱨᱮᱜᱮ ᱵᱟᱭ ᱦᱤᱡᱩᱜ ᱠᱟᱱᱟ᱾ ᱦᱮᱸ, ᱢᱤᱢᱟᱝᱥᱟ ᱨᱮᱜᱮ ᱵᱟᱭ ᱦᱤᱡᱩᱜ ᱠᱟᱱᱟ᱾ ᱠᱟᱣᱩᱱᱥᱤᱞᱟᱨ ᱮ ᱦᱚᱦᱚᱣᱟᱫᱮᱭᱟ, ᱵᱚᱲᱚ ᱵᱟᱹᱵᱩᱭ ᱦᱚᱦᱚᱣᱟᱫᱮᱭᱟ, ᱢᱮᱡᱚ ᱵᱟᱹᱵᱩᱭ ᱦᱚᱦᱚᱣᱟᱫᱮᱭᱟ, ᱥᱚᱵ ᱠᱚ ᱦᱚᱦᱚ ᱠᱟᱣᱫᱮᱭᱟ᱾ ᱟᱞᱮ ᱢᱟ ᱪᱟᱞᱟᱣ ᱠᱟᱛᱮ, ᱦᱮᱸ, 1.5 ᱜᱷᱚᱱᱴᱟ, 2 ᱜᱷᱚᱱᱴᱟ, ᱧᱤᱫᱟᱹ 9 ᱵᱟᱡᱮ, 10 ᱵᱟᱡᱮ ᱫᱷᱟᱹᱵᱤᱡ ᱞᱮ ᱛᱟᱦᱮᱱ ᱠᱟᱱᱟ᱾ ᱱᱚᱣᱟ ᱡᱟᱦᱟᱸ ᱞᱮᱠᱟ ᱵᱩᱡᱷᱟᱹᱜ ᱠᱟᱱᱟ, ᱮᱴᱟᱜ ᱦᱚᱲ ᱠᱚ ᱜᱚᱲᱚ ᱟᱠᱚ ᱠᱟᱱᱟ? ᱜᱚᱲᱚ ᱟᱠᱚ ᱠᱟᱱᱟ ᱠᱚ᱾ ᱚᱠᱚᱭ ᱠᱚ ᱜᱚᱲᱚ ᱟᱠᱚ ᱠᱟᱱᱟ? ᱦᱮᱸ, ᱱᱚᱜᱼᱚᱭ ᱠᱚ ᱢᱮᱱ ᱫᱟᱠᱚ, ᱦᱮᱸ, ᱠᱟᱞᱤᱪᱚᱨᱚᱱ ᱢᱮᱱᱟᱭᱟ᱾ ᱦᱮᱸ, ᱯᱟᱥᱮ ᱨᱮ ᱢᱮᱱᱟᱭᱟ᱾ ᱠᱟᱞᱤᱪᱚᱨᱚᱱ ᱫᱚ ᱚᱠᱚᱭ ᱠᱟᱱᱟᱭ? ᱩᱱᱤ ᱯᱟᱹᱪᱨᱟᱹ ᱨᱮᱱ ᱵᱷᱟᱨᱚᱛ ᱡᱟᱠᱟᱛ ᱯᱟᱨᱜᱟᱱᱟ ᱠᱟᱱᱟᱭ ᱥᱮ ᱢᱟᱹᱡᱷᱤ ᱯᱟᱨᱜᱟᱱᱟ ᱠᱟᱱᱟᱭ, ᱪᱤᱞᱤ ᱠᱟᱱᱟᱭ, ᱦᱮᱸ, ᱩᱱᱟᱹᱜ ᱜᱟᱱ ᱫᱚ ᱵᱟᱞᱮ ᱵᱟᱲᱟᱭᱟ᱾ ᱛᱚᱵᱮ ᱟᱞᱮ ᱫᱚᱞᱮ ᱵᱟᱲᱟᱭᱟ ᱠᱟᱞᱤᱪᱚᱨᱚᱱ ᱜᱮ ᱜᱚᱲᱚᱣᱟᱭ ᱠᱟᱱᱟ᱾ ᱡᱚᱠᱷᱚᱱ ᱵᱷᱤᱰᱤᱭᱳ ᱨᱮᱞᱮ ᱧᱮᱞᱮᱫ ᱛᱟᱭᱟ, ᱢᱳᱵᱟᱭᱤᱞ ᱨᱮᱞᱮ ᱧᱮᱞᱮᱫ ᱛᱟᱭᱟ, ᱦᱮᱸ, ᱱᱚᱝᱠᱟ ᱠᱟᱛᱮ ᱩᱱᱤ ᱥᱩᱨ ᱨᱮ ᱫᱩᱲᱩᱵ ᱟᱠᱟᱱᱟ, ᱦᱮᱸ, ᱟᱞᱮ ᱫᱚᱞᱮ ᱧᱮᱞ ᱴᱷᱤᱠ ᱠᱮᱫᱮᱭᱟ ᱡᱮ ᱩᱱᱤ ᱜᱤᱫᱽᱨᱟᱹᱭ ᱜᱚᱲᱚᱣᱟᱭ ᱠᱟᱱᱟ᱾ ᱱᱚᱣᱟ ᱜᱷᱚᱴᱚᱱ ᱵᱟᱵᱚᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱥᱚᱨᱠᱟᱨ ᱢᱩᱨᱢᱩ ᱨᱮᱱ ᱚᱲᱟᱜ ᱦᱚᱲ ᱥᱟᱞᱟᱜ ᱟᱞᱮ ᱞᱮ ᱨᱚᱯᱚᱲ ᱮᱱᱟ᱾ ᱯᱚᱨᱤᱵᱟᱨᱟᱜ ᱫᱟᱹᱵᱤ ᱢᱮᱱᱟᱜᱼᱟ ᱡᱮ ᱟᱹᱛᱩ ᱦᱚᱲ ᱟᱞᱮ ᱚᱲᱟᱜ ᱵᱚᱞᱚ ᱠᱟᱛᱮ ᱠᱚ ᱫᱟᱞ ᱠᱟᱜ ᱞᱮᱭᱟ ᱠᱚ, ᱡᱟᱦᱟᱸ ᱠᱷᱟᱹᱛᱤᱨ ᱛᱮ ᱛᱷᱟᱱᱟ ᱨᱮ ᱟᱞᱮ ᱞᱮ FIR ᱟᱠᱟᱫᱟ᱾ ᱟᱹᱛᱩ ᱦᱚᱲ ᱟᱞᱮ ᱮᱥᱠᱟᱨ ᱠᱟᱜ ᱞᱮᱭᱟ ᱠᱚ ᱟᱨ ᱟᱞᱮᱭᱟᱜ ᱠᱟᱛᱷᱟ ᱵᱟᱝ ᱠᱚ ᱟᱸᱡᱚᱢ ᱮᱫᱟ᱾ ᱟᱞᱮ ᱟᱹᱛᱩ ᱦᱚᱲ ᱥᱟᱞᱟᱜ ᱞᱮ ᱫᱩᱯᱲᱩᱵ ᱞᱮ ᱢᱮᱱᱫᱟ, ᱢᱮᱱᱠᱷᱟᱱ ᱫᱩᱯᱲᱩᱵ ᱛᱮ ᱵᱟᱝ ᱠᱚ ᱨᱮᱵᱮᱱ ᱠᱟᱱᱟ᱾ ᱜᱷᱚᱴᱚᱱᱟ ᱫᱚ ᱱᱚᱣᱟ ᱠᱟᱱᱟ, ᱜᱷᱚᱴᱚᱱᱟ ᱫᱚ ᱱᱚᱣᱟ ᱠᱟᱱᱟ, ᱢᱤᱫᱴᱟᱝ ᱟᱛᱳ ᱨᱮᱜᱮ ᱟᱭᱟᱝ ᱜᱮ ᱡᱟᱭᱜᱟ ᱠᱟᱱ ᱛᱟᱭᱟ, ᱠᱟᱜᱚᱡᱽ ᱯᱚᱛᱨᱚ ᱥᱚᱢᱚᱥᱛᱚ ᱢᱮᱱᱟᱜ ᱛᱟᱭᱟ᱾ ᱚᱱᱟ ᱡᱟᱭᱜᱟ ᱠᱚ ᱟᱲᱟᱜ ᱦᱚᱪᱚᱭᱮ ᱠᱟᱱᱟ᱾ ᱟᱪᱪᱷᱟ᱾ ᱟᱫᱚ ᱩᱱᱤ ᱚᱱᱟ ᱡᱟᱭᱜᱟ ᱵᱟᱭ ᱟᱲᱟᱜ ᱮᱫ ᱛᱮ ᱱᱚᱣᱟ ᱨᱮᱱᱟᱝ ᱠᱤᱪᱷᱩ ᱦᱚᱲ ᱴᱷᱮᱱ ᱮ ᱥᱮᱱ ᱟᱠᱟᱱᱟ, ᱡᱚᱛᱚ ᱚᱱᱟ ᱠᱚᱨᱮᱱ ᱢᱟᱹᱡᱷᱤ ᱠᱚ ᱡᱟᱦᱟᱸ ᱛᱤᱱᱟᱹᱜ ᱢᱮᱱᱟᱜ ᱠᱚᱣᱟ ᱟᱲᱮ ᱯᱟᱥᱮ ᱨᱮᱱ, ᱥᱮ ᱟᱨᱚ ᱡᱟᱦᱟᱸ ᱚᱱᱠᱟᱱ ᱜᱟᱹᱠᱷᱩᱲᱤ ᱠᱚ ᱢᱮᱱᱟᱜ ᱠᱚᱣᱟ, ᱩᱱᱠᱩ ᱴᱷᱮᱱ ᱵᱟᱨ ᱵᱟᱨ ᱥᱮᱱ ᱠᱟᱛᱮ ᱱᱮᱦᱚᱨ ᱟᱠᱟᱱᱟ, ᱤᱧᱟᱹᱜ ᱱᱚᱣᱟ ᱜᱟᱞᱢᱟᱨᱟᱣ ᱠᱟᱹᱛᱤᱧ ᱯᱮ᱾ ᱠᱤᱱᱛᱩ ᱚᱠᱚᱭ ᱜᱮ ᱜᱩᱨᱩᱛᱛᱚ ᱵᱟᱠᱚ ᱮᱢ ᱠᱟᱣᱟᱫ ᱛᱟᱭᱟ᱾ ᱮᱵᱟᱨᱮ ᱛᱟᱨ ᱟᱜᱮ ᱨᱮᱜᱮ ᱟᱡ ᱨᱮᱱ ᱠᱩᱲᱤ ᱜᱤᱫᱽᱨᱟᱹ ᱦᱚᱸ ᱵᱮᱫᱚᱢ ᱠᱚ ᱫᱟᱞ ᱠᱮᱫᱮᱭᱟ᱾ ᱫᱟᱞ ᱯᱚᱨ ᱩᱱᱤ ᱦᱚᱥᱯᱤᱴᱟᱞ ᱮᱱᱟᱭ᱾ ᱮᱵᱟᱨᱮ ᱩᱱᱤ ᱠᱩᱲᱤ ᱜᱤᱫᱽᱨᱟᱹ ᱡᱚᱠᱷᱚᱱ ᱩᱱᱠᱩ ᱚᱱᱟ ᱟᱥᱮ ᱯᱟᱥᱮ ᱨᱮᱱ ᱦᱚᱲ ᱠᱚᱦᱚᱸ ᱠᱚ ᱴᱷᱤᱠ ᱢᱚᱛᱚ ᱩᱱᱤ ᱩᱱᱠᱩᱣᱟᱜ ᱵᱷᱚᱨᱥᱟ ᱵᱟᱭ ᱵᱩᱡᱽ ᱮᱫᱟ, ᱛᱚᱠᱷᱚᱱ ᱪᱤᱠᱟ ᱠᱮᱫᱟᱭ, ᱩᱱᱤ ᱫᱚ ᱠᱮᱥ ᱠᱮᱫᱟᱭ᱾ ᱠᱮᱥ ᱯᱚᱨ ᱱᱩᱠᱩ ᱡᱚᱠᱷᱚᱱ ᱜᱮᱠᱚ ᱟᱸᱡᱚᱢ ᱠᱮᱫᱟ ᱡᱮ ᱱᱩᱭ ᱠᱩᱲᱤ ᱜᱤᱫᱽᱨᱟᱹᱭ ᱠᱮᱥ ᱟᱠᱟᱫᱟ, ᱛᱚᱠᱷᱚᱱ ᱩᱱᱠᱩ ᱪᱮᱫ ᱠᱚ ᱪᱮᱠᱟ ᱠᱮᱫᱟ, ᱟᱛᱳ ᱨᱮᱱ ᱦᱚᱲ ᱩᱱᱠᱩ 8ᱴᱟ, 8:30ᱴᱟ ᱧᱤᱫᱟᱹ ᱩᱱᱠᱩᱣᱟᱜ ᱚᱲᱟᱜ ᱨᱮ ᱵᱚᱞᱚ ᱠᱟᱛᱮ, ᱚᱨ ᱩᱰᱩᱠ ᱠᱟᱛᱮ ᱨᱟᱪᱟ ᱨᱮ ᱵᱮᱫᱚᱢ ᱠᱚ ᱫᱟᱞ ᱠᱮᱫ ᱠᱚᱣᱟ᱾ ᱢᱟᱱᱮ ᱫᱟᱞ ᱱᱚᱝᱠᱟ ᱫᱟᱞ ᱡᱮ ᱥᱚᱨᱠᱟᱨ ᱢᱩᱨᱢᱩ ᱦᱚᱥᱯᱤᱴᱟᱞ ᱩᱛᱟᱹᱨ ᱮᱱᱟᱭ᱾ ᱠᱚᱢ ᱥᱮ ᱠᱚᱢ 15-20 ᱫᱤᱱᱮ ᱛᱟᱦᱮᱸ ᱠᱟᱱᱟ ᱦᱚᱥᱯᱤᱴᱟᱞ ᱨᱮ᱾ ᱟᱪᱪᱷᱟ, ᱟᱪᱪᱷᱟ᱾ ᱩᱱᱤ ᱚᱸᱰᱮ ᱠᱷᱚᱱ ᱩᱰᱩᱠ ᱠᱟᱛᱮ ᱟᱵᱟᱨ ᱠᱮᱥ ᱠᱮᱫᱟᱭ᱾ ᱢᱮᱱᱠᱷᱟᱱ ᱱᱚᱣᱟ ᱵᱟᱵᱚᱛ ᱛᱮ ᱟᱛᱳ ᱦᱚᱲ ᱠᱚᱣᱟᱜ ᱚᱵᱷᱤᱡᱳᱜᱽ ᱢᱮᱱᱟᱜᱼᱟ ᱡᱮ ᱟᱞᱮ ᱵᱟᱨ ᱵᱟᱨ ᱥᱚᱨᱠᱟᱨ ᱢᱩᱨᱢᱩ ᱫᱩᱯᱲᱩᱵ ᱞᱟᱹᱜᱤᱫ ᱞᱮ ᱦᱚᱦᱚ ᱟᱫᱮ ᱛᱟᱦᱮᱱᱟ, ᱢᱮᱱᱠᱷᱟᱱ ᱢᱟᱹᱡᱷᱤ ᱠᱚ ᱟᱛᱮ ᱢᱤᱫ ᱫᱚᱢ ᱦᱚᱸ ᱩᱱᱤ ᱫᱩᱯᱲᱩᱵ ᱫᱚ ᱵᱟᱭ ᱨᱮᱵᱮᱱ ᱠᱟᱱᱟ᱾ ᱱᱚᱣᱟ ᱥᱟᱱᱛᱟᱲ ᱥᱟᱱᱛᱟᱲ ᱱᱮᱭᱟᱣ ᱢᱩᱫᱽᱨᱮ ᱱᱤᱛ ᱧᱮᱞᱚᱜᱚᱜ ᱠᱟᱱᱟ ᱡᱮ ᱱᱚᱣᱟ ᱢᱟᱢᱞᱟ ᱱᱤᱛ ᱛᱷᱟᱱᱟ ᱦᱟᱹᱵᱤᱡ ᱥᱮᱴᱮᱨ ᱟᱠᱟᱱᱟ᱾ ᱟᱥᱟᱱᱥᱳᱞ ᱠᱷᱚᱱᱟᱜ ᱥᱭᱟᱢ ᱫᱟᱥᱟᱜ ᱨᱤᱯᱳᱨᱴ, ᱴᱨᱟᱭᱤᱵᱽ ᱴᱤᱵᱷᱤ᱾